ᱟᱨᱮ ᱵᱷᱟᱭ, ᱱᱚᱣᱟ ᱨᱮᱫᱚ ᱦᱚᱲ ᱫᱚ ᱪᱮᱫ ᱞᱮᱠᱟ ᱨᱮᱠᱚ ᱤᱫᱤ ᱠᱚᱣᱟ? ᱮᱠᱫᱚᱢ ᱫᱚᱢᱮ ᱵᱷᱤᱲ᱾ ᱤᱧ ᱵᱟᱲᱟᱭ ᱜᱤᱭᱟᱹᱧ, ᱟᱯᱮ ᱡᱚᱛᱚ ᱦᱚᱲ ᱯᱮ ᱵᱷᱟᱹᱵᱤᱭᱟ ᱡᱮ ᱱᱚᱣᱟ ᱵᱟᱥ ᱪᱮᱛᱟᱱ ᱨᱮ ᱫᱩᱲᱩᱵ ᱠᱟᱛᱮ ᱤᱧ ᱫᱚ ᱚᱠᱟᱛᱤᱧ ᱥᱮᱱᱚᱜ ᱠᱟᱱᱟ᱾ ᱚᱱᱟ ᱵᱟᱲᱟᱭ ᱞᱟᱹᱜᱤᱫ ᱛᱮ ᱠᱷᱟᱱ ᱱᱚᱣᱟ ᱵᱷᱤᱰᱤᱭᱳ ᱮᱱᱰ ᱫᱷᱟᱹᱵᱤᱡ ᱧᱮᱞ ᱛᱮ ᱦᱩᱭ ᱟᱯᱮᱭᱟ᱾ ᱟᱨ ᱱᱚᱣᱟ ᱢᱟ ᱵᱷᱤᱰᱤᱭᱳ ᱨᱮᱭᱟᱜ ᱟᱫᱷᱟ ᱯᱟᱨᱴ ᱠᱟᱱᱟ, ᱠᱤᱱᱛᱩ ᱮᱛᱚᱦᱚᱵ ᱫᱚ ᱟᱨᱦᱚᱸ ᱰᱮᱧᱡᱟᱨᱟᱥ ᱜᱮ ᱛᱟᱦᱮᱸ ᱞᱮᱱᱟ᱾ ᱛᱚ ᱡᱚᱛᱚ ᱦᱚᱲ ᱢᱮᱥᱟ ᱠᱟᱛᱮ ᱱᱚᱣᱟ ᱡᱟᱨᱱᱤ ᱵᱚᱱ ᱠᱚᱢᱯᱞᱤᱴᱟ᱾ ᱥᱳ ᱤᱧ ᱥᱟᱞᱟᱜ ᱛᱮ ᱛᱟᱦᱮᱱ ᱯᱮ ᱱᱚᱣᱟ ᱵᱷᱤᱰᱤᱭᱳ ᱮᱱᱰ ᱫᱷᱟᱹᱵᱤᱡ᱾ ᱟᱨ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱮᱠᱪᱩᱭᱮᱞᱤ ᱤᱧ ᱱᱤᱛᱚᱜ ᱜᱳᱯᱤᱧ ᱥᱮᱴᱮᱨ ᱟᱠᱟᱱᱟ᱾ ᱚᱴᱳ ᱫᱚ ᱱᱚᱣᱟ ᱚᱴᱳ ᱛᱤᱧ ᱦᱮᱡ ᱮᱱᱟ᱾ ᱮᱠᱪᱩᱭᱮᱞᱤ ᱵᱟᱨᱤᱯᱟᱫᱟ ᱠᱷᱚᱱ ᱢᱟ ᱠᱳᱞᱠᱟᱛᱟ ᱵᱟᱥ ᱵᱚᱱᱫ ᱪᱟᱵᱟ ᱟᱠᱟᱱᱟ, ᱛᱚ ᱚᱱᱟ ᱠᱷᱟᱹᱛᱤᱨ ᱚᱴᱳ ᱛᱮ ᱦᱮᱡ ᱯᱟᱲᱟᱣ ᱟᱹᱫᱤᱧᱟ᱾ ᱢᱟᱲᱟᱝ ᱟᱜ ᱥᱴᱳᱨᱤ ᱞᱟᱹᱭ ᱤᱫᱤᱭᱟᱯᱮᱭᱟ, ᱠᱟᱹᱴᱤᱡ ᱱᱩᱭ ᱯᱮᱢᱮᱱᱴ ᱤᱧ ᱮᱢᱟᱭ ᱨᱮᱜᱮ, ᱛᱚ ᱣᱮᱴ ᱦᱟᱛᱟᱲ ᱯᱮ᱾ ᱛᱚ ᱤᱧ ᱴᱷᱮᱱ ᱢᱟᱥᱠ ᱵᱟᱭ ᱛᱟᱦᱮᱸ ᱞᱮᱱᱟ, ᱛᱚ ᱢᱟᱥᱠ ᱤᱧ ᱠᱤᱨᱤᱧ ᱠᱮᱜᱼᱟ᱾ ᱯᱩᱞᱤᱥ ᱵᱟᱞᱟ ᱞᱟᱜᱟ ᱟᱹᱞᱤᱧ ᱢᱟ᱾ ᱛᱚ ᱱᱤᱛᱚᱝ ᱜᱟᱹᱰᱤ ᱱᱚᱰᱮ ᱠᱷᱚᱱ ᱧᱟᱢ ᱵᱟᱠᱷᱨᱟ ᱢᱩᱥᱠᱤᱞ ᱜᱮᱭᱟ᱾ ᱛᱚ ᱤᱧ ᱥᱟᱞᱟᱜ ᱵᱟᱨᱭᱟ ᱜᱤᱫᱽᱨᱟᱹ ᱠᱤᱱ ᱦᱮᱡ ᱞᱮᱱᱟ, ᱩᱱᱠᱤᱱ ᱦᱚᱸ ᱱᱚᱰᱮ ᱠᱤᱱ ᱛᱤᱸᱜᱩ ᱟᱠᱟᱱᱟ, ᱠᱟᱹᱴᱤᱡ ᱠᱚᱱᱴᱟᱠᱴ ᱵᱟᱲᱟ ᱧᱚᱜ ᱮᱱᱟ ᱪᱮᱫ ᱞᱮᱠᱟ ᱨᱮ ᱥᱮᱱᱚᱜ ᱦᱩᱭᱩᱜᱼᱟ᱾ ᱟᱨ ᱪᱮᱫ ᱧᱮᱞ ᱦᱟᱛᱟᱲ ᱯᱮ ᱱᱟᱦᱟᱜ, ᱟᱹᱰᱤ ᱜᱟᱱ ᱯᱨᱚᱵᱞᱮᱢ ᱨᱮᱞᱮ ᱯᱷᱟᱸᱥᱟᱣ ᱪᱟᱵᱟ ᱟᱠᱟᱱᱟ᱾ ᱱᱤᱛᱚᱝ ᱫᱚ ᱢᱚᱛᱞᱚᱵ ᱚᱴᱳ ᱛᱮ ᱵᱟᱨᱤᱯᱟᱫᱟ ᱠᱷᱚᱱ ᱜᱳᱯᱤ ᱦᱮᱡ ᱮᱱᱟᱹᱧ, ᱱᱩᱠᱩ ᱠᱚ ᱦᱤᱡᱩᱜ ᱠᱟᱱ ᱛᱟᱦᱮᱸᱫ ᱩᱱᱠᱩᱣᱟᱜ ᱚᱴᱳ ᱛᱮ᱾ ᱢᱚᱛᱞᱚᱵ ᱞᱤᱯᱷᱴ ᱤᱧ ᱠᱚᱭᱮᱫ ᱠᱚ ᱛᱟᱦᱮᱸᱫ, ᱛᱟᱨᱯᱚᱨᱮ ᱠᱚ ᱢᱮᱛᱟᱫᱤᱧᱟ, "ᱵᱟᱝ, ᱟᱞᱮ ᱫᱚ ᱜᱳᱯᱤ ᱫᱷᱟᱹᱵᱤᱡ ᱞᱮ ᱥᱮᱱᱚᱜ ᱠᱟᱱᱟ᱾" ᱛᱚ ᱯᱷᱟᱴᱟᱯᱷᱟᱴ ᱤᱧ ᱦᱚᱸ ᱨᱮᱰᱤ ᱠᱟᱛᱮ ᱚᱰᱚᱠ ᱮᱱᱟᱹᱧ᱾ ᱛᱚ ᱮᱠᱪᱩᱭᱮᱞᱤ 500 ᱴᱟᱠᱟ ᱛᱮ ᱟᱹᱠᱤᱱ ᱠᱤᱱ ᱦᱤᱡᱩᱜ ᱠᱟᱱ ᱛᱟᱦᱮᱸᱫ, ᱮᱠᱥᱴᱨᱟ ᱤᱧ 250 ᱴᱟᱠᱟᱧ ᱮᱢ ᱠᱮᱜᱼᱟ, ᱛᱟᱨᱯᱚᱨᱮ ᱡᱟᱭᱜᱮ ᱦᱮᱡ ᱮᱱᱟ 750, ᱴᱳᱴᱟᱞ 40 ᱠᱤᱞᱳᱢᱤᱴᱟᱨᱥ ᱵᱟᱠᱷᱨᱟ ᱞᱮ ᱮᱢ ᱠᱮᱜᱼᱟ᱾ ᱛᱟᱨᱯᱚᱨᱮ ᱜᱳᱯᱤ ᱞᱮ ᱥᱮᱴᱮᱨ ᱟᱠᱟᱱᱟ᱾ ᱜᱳᱯᱤ ᱠᱷᱚᱱ ᱩᱱ ᱡᱚᱠᱷᱟᱜ ᱫᱚᱠᱚ ᱢᱮᱱᱟ ᱡᱮ ᱵᱟᱝᱟ ᱵᱟᱥ ᱠᱳᱞᱠᱟᱛᱟ ᱵᱟᱠᱷᱨᱟ ᱧᱟᱢᱚᱜᱼᱟ, ᱵᱟᱴ ᱱᱚᱰᱮ ᱠᱷᱚᱱ ᱢᱟ ᱢᱤᱫᱴᱟᱝ ᱦᱚᱸ ᱵᱟᱥ ᱜᱮ ᱵᱟᱹᱱᱩᱜ ᱟᱹᱱᱤᱡ᱾ ᱛᱚ ᱱᱚᱰᱮ ᱠᱷᱚᱱ ᱠᱷᱚᱲᱚᱜᱽᱯᱩᱨ ᱵᱟᱠᱷᱨᱟ ᱵᱟᱥ ᱱᱟᱜ ᱞᱮ ᱧᱮᱞᱮᱜᱼᱟ ᱚᱠᱟ ᱥᱮᱫ ᱥᱮᱱᱚᱜ ᱦᱩᱭᱩᱜᱼᱟ᱾ ᱱᱚᱰᱮ ᱠᱷᱚᱱ ᱠᱷᱚᱲᱚᱜᱽᱯᱩᱨ 60 ᱠᱤᱞᱳᱢᱤᱴᱟᱨ ᱦᱮᱱᱟᱜᱼᱟ, ᱟᱨ ᱱᱚᱣᱟ ᱫᱚ ᱜᱳᱯᱤ ᱠᱟᱱᱟ ᱱᱟᱜ, ᱜᱳᱯᱤ ᱢᱟᱨᱠᱮᱴ᱾ ᱯᱷᱟᱥᱴ ᱴᱟᱭᱤᱢ ᱤᱧ ᱫᱚ ᱜᱳᱯᱤ ᱫᱚᱧ ᱦᱮᱡ ᱟᱠᱟᱱᱟ, ᱠᱟᱨ ᱛᱮᱫᱚᱧ ᱥᱮᱱᱚᱜ ᱛᱟᱦᱮᱸᱫ, ᱵᱟᱴ ᱟᱬᱜᱚ ᱫᱚ ᱛᱤᱥ ᱦᱚᱸ ᱱᱚᱰᱮ ᱵᱟᱹᱧ ᱟᱬᱜᱚ ᱟᱠᱟᱱᱟ᱾ ᱛᱚ ᱧᱮᱞ ᱞᱮᱜᱮ ᱞᱮ ᱢᱟᱲᱟᱝ ᱥᱮᱫ ᱠᱷᱚᱲᱚᱜᱽᱯᱩᱨ ᱵᱟᱠᱷᱨᱟ ᱜᱟᱹᱰᱤ ᱞᱮ ᱧᱟᱢᱮᱜᱼᱟ ᱥᱮ ᱵᱟᱝᱟ᱾ ᱛᱚ ᱫᱷᱚᱨᱚ ᱞᱮ ᱧᱟᱢ ᱠᱮᱜᱼᱟ, ᱵᱮᱥ ᱠᱟᱛᱷᱟ ᱱᱟᱜ, ᱠᱷᱚᱲᱚᱜᱽᱯᱩᱨ ᱠᱷᱚᱱ ᱦᱟᱱᱛᱮ ᱡᱟᱦᱟᱸ ᱞᱮᱠᱟ ᱛᱮᱜᱮ ᱱᱟᱜ ᱥᱮᱱᱚᱜ ᱦᱩᱭᱩᱜᱼᱟ᱾ ᱛᱚ ᱧᱮᱞ ᱦᱟᱛᱟᱲ ᱯᱮ ᱵᱞᱚᱜ᱾ ᱛᱚ ᱱᱚᱣᱟ ᱡᱟᱦᱟᱸ ᱵᱚᱥ ᱛᱟᱭᱚᱢ ᱥᱮᱫ ᱨᱮᱯᱮ ᱧᱮᱞ ᱧᱟᱢᱮᱫᱼᱟ, ᱱᱚᱣᱟ ᱵᱚᱥ ᱱᱟᱜ ᱤᱧ ᱧᱟᱢ ᱟᱠᱟᱫᱼᱟ᱾ ᱱᱚᱣᱟ ᱫᱚ ᱞᱚᱫᱟᱥᱩᱱᱤ ᱫᱷᱟᱹᱵᱤᱡ, ᱮᱠᱪᱩᱭᱮᱞᱤ ᱡᱷᱟᱲᱜᱨᱟᱢ ᱥᱮᱱᱚᱜᱼᱟ, ᱡᱷᱟᱲᱜᱨᱟᱢ, ᱵᱟᱴ ᱞᱚᱫᱟᱥᱩᱱᱤ ᱨᱮ ᱱᱟᱦᱟᱜ ᱤᱧ ᱟᱬᱜᱚᱱᱟ, ᱟᱬᱜᱚᱱᱟᱹᱧ ᱟᱨ ᱩᱱᱠᱤᱱ ᱜᱤᱫᱽᱨᱟᱹ ᱵᱟᱱᱟ ᱦᱚᱲ ᱠᱟᱹᱴᱤᱡ ᱦᱮᱞᱯ ᱧᱚᱜ ᱮᱫ ᱠᱤᱱᱟᱹᱧ, ᱪᱮᱫᱟᱜ ᱥᱮ ᱩᱱᱠᱤᱱ ᱵᱮᱝᱜᱚᱞ ᱠᱷᱚᱱ ᱢᱮᱱᱟᱜ ᱠᱤᱱᱟ ᱟᱨ ᱤᱧ ᱱᱤᱛᱚᱜ ᱢᱟ ᱵᱮᱝᱜᱚᱞ ᱵᱷᱤᱛᱟᱹᱨ ᱨᱤᱧ ᱵᱚᱞᱚ ᱟᱠᱟᱱᱟ ᱟᱨ ᱵᱮᱝᱜᱚᱞᱤ ᱯᱟᱲᱦᱟᱣ ᱵᱟᱹᱧ ᱵᱟᱲᱟᱭᱟ᱾ ᱟᱨ ᱱᱚᱣᱟ ᱠᱚᱨᱮ ᱜᱚᱴᱟ ᱯᱩᱨᱟᱹ ᱵᱮᱝᱜᱚᱞᱤ ᱛᱮᱜᱮ ᱠᱚ ᱚᱞ ᱟᱠᱟᱫᱼᱟ ᱵᱟᱥ ᱨᱮᱦᱚᱸ, ᱢᱟᱱᱮ ᱵᱮᱝᱜᱚᱞᱤ ᱯᱟᱲᱦᱟᱣ ᱢᱟ ᱵᱟᱹᱧ ᱵᱟᱲᱟᱭᱟ, ᱩᱲᱤᱭᱟ ᱟᱨ ᱤᱝᱞᱤᱥ ᱫᱚ ᱯᱟᱲᱦᱟᱣ ᱫᱟᱲᱮᱭᱟᱜ ᱜᱤᱭᱟᱹᱧ, ᱵᱟᱴ ᱵᱮᱝᱜᱚᱞᱤ ᱛᱮ ᱯᱩᱨᱟᱹ ᱚᱞ ᱟᱠᱟᱱᱟ, ᱛᱚ ᱢᱩᱥᱠᱤᱞᱚᱜ ᱠᱟᱹᱱᱟᱹᱧ ᱚᱠᱟ ᱵᱚᱥ ᱚᱠᱟᱛᱮ ᱥᱮᱱᱚᱜ ᱠᱟᱱᱟ᱾ ᱡᱟᱦᱟᱸ ᱞᱮᱠᱟ ᱵᱮᱝᱜᱚᱞ ᱦᱚᱲ ᱦᱮᱡ ᱠᱟᱛᱮ ᱳᱰᱤᱥᱟ ᱨᱮᱠᱚ ᱦᱚᱭᱨᱟᱱᱚᱜᱼᱟ ᱥᱮ, ᱚᱱᱠᱟ ᱜᱮ᱾ ᱟᱨ ᱱᱚᱛᱮ ᱨᱮ ᱚᱴᱳ ᱠᱚ ᱛᱤᱸᱜᱩ ᱟᱠᱟᱱᱟ, ᱱᱚᱣᱟ ᱵᱚᱥ ᱛᱮ ᱱᱟᱦᱟᱜ ᱞᱮ ᱥᱮᱱᱚᱜ ᱞᱟᱹᱜᱤᱫ᱾ ᱥᱤᱴ ᱚᱞᱨᱮᱰᱤ ᱫᱚᱦᱚ ᱦᱚᱴᱚ ᱟᱠᱟᱫᱟᱹᱧ, ᱛᱚ ᱧᱮᱞ ᱦᱟᱛᱟᱲ ᱯᱮ᱾ ᱟᱨ ᱩᱱᱟᱹᱜ ᱩᱫᱽᱜᱟᱹᱨ ᱠᱟᱱᱟ, ᱚᱱᱟ ᱪᱮᱛᱟᱱ ᱨᱮ ᱢᱟᱥᱠ, ᱟᱹᱰᱤ ᱢᱩᱥᱠᱤᱞ ᱜᱮ᱾ ᱛᱚ ᱧᱮᱞ ᱦᱟᱛᱟᱲ ᱯᱮ ᱛᱤᱱᱟᱹᱜ ᱥᱟᱺᱜᱤᱧ ᱥᱮᱱᱚᱜ ᱠᱟᱱᱟᱞᱮ᱾ ᱮᱠᱪᱩᱭᱮᱞᱤ ᱟᱹᱰᱤ ᱵᱷᱳᱨ ᱨᱮᱸᱜᱮᱡ ᱞᱤᱫᱤᱧᱟ, ᱚᱱᱟ ᱠᱷᱟᱹᱛᱤᱨ ᱥᱚᱢᱳᱥᱟ ᱡᱚᱢᱮᱫ ᱟᱹᱧ ᱱᱟᱦᱟᱜ᱾ ᱟᱨ ᱢᱚᱛᱞᱚᱵ ᱩᱱᱟᱹᱜ ᱥᱟᱺᱜᱤᱧ ᱠᱷᱚᱱᱤᱧ ᱦᱮᱡ ᱮᱱᱟ ᱥᱮ, ᱨᱮᱸᱜᱮᱡ ᱠᱟᱱᱟ ᱟᱨ ᱚᱞᱨᱮᱰᱤ 5ᱴᱟ ᱵᱟᱡᱟᱜ ᱞᱟᱹᱜᱤᱫ ᱱᱟᱦᱟᱜ᱾ ᱛᱚ ᱢᱟᱲᱟᱝ ᱥᱮᱫ ᱟᱨ ᱡᱚᱢ ᱠᱚ ᱧᱟᱢᱚᱜᱼᱟ ᱪᱮ ᱵᱟᱝᱟ, ᱱᱚᱣᱟ ᱦᱚᱸ ᱩᱱᱟᱹᱜ ᱵᱮᱠᱟᱨ ᱵᱩᱞᱩᱝ ᱵᱩᱞᱩᱝ ᱵᱩᱡᱷᱟᱹᱜ ᱠᱟᱱᱟ, ᱴᱮᱥᱴ ᱩᱱᱟᱹᱜ ᱵᱮᱥ ᱵᱟᱹᱱᱩᱜ ᱟᱹᱱᱤᱡ᱾ ᱮᱱᱛᱮ ᱨᱮᱦᱚᱸ ᱨᱮᱸᱜᱮᱡ ᱡᱟᱞᱟᱛᱮ ᱪᱮᱫ ᱮᱢ ᱪᱤᱠᱟᱹᱭᱟ, ᱡᱚᱢ ᱯᱟᱲᱟᱜᱼᱟ᱾ ᱟᱨ ᱢᱟᱱᱮ ᱢᱟᱲᱟᱝ ᱥᱮᱫ ᱟᱨᱦᱚᱸ ᱵᱟᱥ ᱧᱟᱢᱟᱢ ᱵᱟᱢ ᱧᱟᱢᱟ, ᱡᱚᱢ ᱚᱠᱟᱨᱮ ᱧᱟᱢᱚᱜᱼᱟ ᱵᱟᱭ ᱧᱟᱢᱚᱜᱼᱟ᱾ ᱛᱚ ᱡᱚᱢ ᱠᱟᱜ ᱠᱷᱟᱱ ᱴᱷᱤᱠ ᱜᱮᱭᱟ, ᱵᱟᱥ ᱟᱹᱣᱨᱤ ᱟᱲᱟᱜᱟ ᱱᱟᱦᱟᱜ, ᱛᱤᱸᱜᱩ ᱟᱠᱟᱱ ᱜᱮᱭᱟ, ᱴᱟᱭᱤᱢ ᱟᱹᱣᱨᱤ ᱦᱩᱭᱩᱜᱼᱟ᱾ ᱟᱨ ᱱᱚᱜᱼᱚ ᱱᱚᱣᱟ ᱫᱚᱠᱟᱱ ᱨᱮ ᱱᱟᱦᱟᱜ ᱤᱧ ᱡᱚᱢᱮᱫᱼᱟ ᱱᱚᱰᱮ᱾ ᱡᱟᱦᱟᱸ ᱞᱮᱠᱟᱱᱟᱜ ᱥᱤᱪᱩᱭᱮᱥᱚᱱ ᱨᱮ ᱚᱱᱠᱟᱱ ᱡᱟᱭᱜᱟ ᱨᱮᱜᱮ ᱡᱚᱢ ᱦᱩᱭᱩᱜᱼᱟ, ᱪᱮᱫ ᱮᱢ ᱪᱤᱠᱟᱹᱭᱟ᱾ ᱛᱚ ᱚᱱᱟᱜᱮ ᱟᱫᱚ ᱟᱯᱮ ᱦᱚᱸ ᱱᱟᱦᱟᱜ ᱯᱟᱞᱮᱫ ᱛᱤᱥ ᱱᱚᱝᱠᱟ ᱥᱤᱪᱩᱭᱮᱥᱚᱱ ᱯᱟᱞᱮᱫ ᱟᱞᱚᱯᱮ ᱯᱷᱮᱥ ᱢᱟ᱾ ᱯᱷᱟᱭᱱᱟᱞᱤ ᱵᱟᱥ ᱟᱲᱟᱜ ᱠᱮᱜᱼᱟ ᱱᱟᱦᱟᱜ, ᱟᱨ 30 ᱢᱤᱱᱤᱴ ᱞᱟᱜᱟᱜᱼᱟ ᱥᱮᱴᱮᱨᱚᱜ ᱱᱟᱦᱟᱜ᱾ ᱟᱨ ᱱᱚᱛᱮ ᱱᱟᱡᱟᱨᱟ ᱱᱚᱝᱠᱟ ᱦᱮᱱᱟᱜᱼᱟ, ᱛᱚ ᱵᱟᱥ ᱱᱟᱦᱟᱜ ᱥᱮᱱᱚᱜ ᱠᱟᱱᱟ, ᱛᱚ ᱧᱮᱞ ᱦᱟᱛᱟᱲ ᱯᱮ᱾ ᱛᱚ ᱯᱷᱟᱭᱱᱟᱞᱤ ᱞᱚᱫᱷᱟᱥᱩᱱᱤ ᱱᱟᱦᱟᱜ ᱞᱮ ᱥᱮᱴᱮᱨ ᱟᱠᱟᱱᱟ᱾ ᱟᱨ ᱱᱚᱰᱮ ᱠᱷᱚᱱ ᱵᱚᱥ ᱧᱟᱢᱚᱜ ᱠᱟᱱᱟ ᱥᱮ ᱵᱟᱝ, ᱚᱱᱟ ᱫᱚ ᱱᱟᱦᱟᱜ ᱧᱮᱞ ᱦᱩᱭᱩᱜᱼᱟ ᱠᱤᱪᱷᱩ ᱜᱷᱟᱹᱲᱤᱡ ᱯᱚᱨᱮ᱾ ᱟᱨ ᱟᱹᱰᱤ ᱵᱮᱠᱟᱨ ᱵᱩᱡᱷᱟᱹᱜ ᱠᱟᱱᱟ᱾ ᱱᱚᱛᱮ ᱨᱮ ᱥᱟᱱᱥᱮᱴ ᱦᱚᱸ ᱦᱩᱭᱩᱜ ᱞᱟᱹᱜᱤᱫ, ᱟᱹᱭᱩᱵᱚᱜ ᱞᱟᱹᱜᱤᱫ ᱱᱟᱦᱟᱜ᱾ ᱟᱨ 5:40 ᱨᱮ ᱱᱟᱦᱟᱜ ᱵᱚᱥ ᱢᱤᱫᱴᱟᱝ ᱢᱮᱱᱟᱜᱼᱟ ᱠᱷᱚᱲᱚᱜᱽᱯᱩᱨ ᱵᱟᱠᱷᱨᱟ᱾ ᱱᱚᱰᱮ ᱠᱷᱚᱱ ᱦᱟᱣᱲᱟ ᱵᱟᱠᱷᱨᱟ ᱵᱚᱥ ᱫᱚ ᱵᱟᱭ ᱧᱟᱢᱚᱜ ᱠᱟᱱᱟ ᱱᱟᱦᱟᱜ᱾ ᱟᱨ ᱢᱚᱛᱞᱚᱵ ᱚᱱᱟ ᱨᱮᱱᱟᱜ ᱠᱚᱱᱯᱷᱟᱨᱢ ᱵᱟᱹᱱᱩᱜ ᱟᱹᱱᱤᱡ ᱱᱟᱦᱟᱜ, ᱢᱟᱱᱮ ᱞᱟᱹᱭᱮᱫᱼᱟ ᱠᱚ᱾ ᱟᱨ ᱵᱚᱥ ᱦᱚᱸ ᱛᱤᱱᱟᱹᱜ ᱵᱷᱤᱲ ᱛᱟᱦᱮᱸ ᱠᱚᱜᱼᱟ, ᱚᱱᱟ ᱜᱮ ᱦᱩᱭᱱᱟ ᱠᱟᱛᱷᱟ᱾ ᱪᱮᱫᱟᱜ ᱥᱮ ᱠᱷᱚᱲᱚᱜᱽᱯᱩᱨ ᱫᱷᱟᱹᱵᱤᱡ ᱢᱟᱱᱮ ᱞᱳᱠᱟᱞ ᱵᱚᱥ ᱨᱮᱱᱟᱜ ᱦᱩᱭ ᱠᱚᱜᱼᱟ ᱯᱟᱞᱮᱫ, ᱛᱟᱠᱤ ᱮᱥᱤ ᱵᱚᱥ ᱧᱟᱢ ᱞᱮᱠᱷᱟᱱ ᱚᱱᱟ ᱵᱷᱟᱹᱜᱤ ᱠᱚᱜᱼᱟ᱾ ᱛᱚ ᱩᱱᱟᱹᱜ ᱵᱟᱭ ᱴᱷᱤᱠ ᱩᱫᱽᱜᱟᱹᱨ ᱠᱟᱱᱟ, ᱟᱞᱚᱯᱮ ᱢᱮᱱᱟ᱾ ᱟᱨ ᱱᱚᱣᱟ ᱫᱚ ᱞᱚᱫᱷᱟᱥᱩᱱᱤ ᱪᱷᱚᱠᱚ ᱠᱟᱱᱟ ᱱᱟᱦᱟᱜ᱾ ᱱᱚᱛᱮ ᱫᱚ ᱡᱷᱟᱲᱜᱨᱟᱢ ᱥᱮᱱ ᱮᱱᱟ, ᱱᱚᱛᱮ ᱫᱚ ᱦᱟᱱᱛᱮ ᱢᱚᱛᱞᱚᱵ ᱵᱟᱨᱤᱯᱟᱫᱟ ᱨᱳᱰ ᱥᱮᱱ ᱮᱱᱟ, ᱟᱨ ᱱᱚᱛᱮ ᱫᱚ ᱚᱠᱟ ᱥᱮᱫ ᱪᱚ, ᱱᱟᱛᱮ ᱫᱚ ᱦᱟᱣᱲᱟ ᱨᱳᱰ᱾ ᱛᱚ ᱱᱚᱰᱮ ᱱᱟᱦᱟᱜ ᱢᱤᱱᱟᱹᱧ ᱦᱟᱸᱜ ᱤᱧ ᱛᱟᱞᱟᱨᱮ, ᱟᱨ ᱟᱹᱭᱩᱵ ᱦᱚᱸ ᱱᱟᱦᱟᱜ ᱟᱹᱭᱩᱵ ᱤᱫᱤᱜ ᱠᱟᱱᱟ᱾ ᱟᱨ ᱧᱮᱞ ᱦᱟᱛᱟᱲ ᱯᱮ ᱱᱟᱦᱟᱜ ᱠᱤ ᱛᱤᱱᱟᱹᱜ ᱜᱷᱟᱹᱲᱤᱡ ᱱᱟᱦᱟᱜ ᱥᱮᱴᱮᱨᱚᱜ ᱠᱟᱹᱱᱟᱹᱧ᱾ ᱯᱟᱞᱮ ᱛᱮᱦᱮᱧ ᱧᱤᱫᱟᱹ ᱫᱚ ᱱᱚᱝᱠᱟ ᱜᱮ ᱱᱟᱦᱟᱜ ᱥᱮᱱᱚᱜᱼᱟ᱾ ᱛᱤᱥ ᱦᱚᱸ ᱵᱟᱹᱧ ᱮᱠᱥᱯᱮᱠᱴ ᱞᱮᱜᱼᱟ ᱠᱤ ᱱᱚᱝᱠᱟ ᱦᱚᱸ ᱥᱤᱪᱩᱭᱮᱥᱚᱱ ᱥᱮᱴᱮᱨᱚᱜᱼᱟ, ᱵᱟᱴ ᱥᱮᱴᱮᱨ ᱟᱠᱟᱱᱟ, ᱪᱮᱫ ᱮᱢ ᱪᱤᱠᱟᱹᱭᱟ᱾ ᱛᱚ ᱧᱮᱞ ᱦᱟᱛᱟᱲ ᱯᱮ᱾ ᱟᱨ ᱡᱩᱫᱤ ᱱᱚᱰᱮ ᱠᱷᱚᱱ ᱵᱚᱥ ᱠᱚ ᱵᱟᱹᱧ ᱧᱟᱢ ᱞᱮᱜᱼᱟ, ᱰᱟᱭᱨᱮᱠᱴ ᱱᱚᱰᱮ ᱠᱷᱚᱱ ᱡᱷᱟᱲᱜᱨᱟᱢ ᱤᱧ ᱥᱮᱱᱚᱜᱼᱟ, ᱩᱢᱩᱞ ᱛᱟᱠᱚ ᱚᱲᱟᱜ, ᱟᱨ ᱚᱸᱰᱮᱧ ᱛᱟᱦᱮᱱᱟ᱾ ᱟᱨ ᱜᱟᱯᱟ ᱥᱮᱛᱟᱜ ᱤᱧ ᱥᱮᱱᱚᱜᱼᱟ ᱚᱸᱰᱮ ᱠᱷᱚᱱ ᱵᱟᱥ ᱭᱟ ᱴᱨᱮᱱ ᱛᱮ᱾ ᱦᱮᱱᱟᱜ ᱜᱮᱭᱟ ᱚᱯᱥᱮᱱ ᱤᱧ ᱴᱷᱮᱱ ᱟᱹᱰᱤᱜᱟᱱ, ᱪᱮᱫᱟᱜ ᱥᱮ ᱟᱹᱰᱤ ᱥᱟᱺᱜᱤᱧ ᱦᱚᱸ ᱵᱟᱹᱧ ᱦᱮᱡ ᱟᱠᱟᱱᱟ, ᱥᱩᱨ ᱫᱷᱟᱨᱟ ᱫᱷᱟᱨᱮ ᱨᱮ ᱯᱮᱲᱟ ᱢᱮᱱᱟᱜ ᱠᱚᱜᱮᱭᱟ᱾ ᱟᱨᱮ ᱵᱷᱟᱭ, ᱱᱚᱣᱟ ᱨᱮᱫᱚ ᱦᱚᱲ ᱫᱚ ᱪᱮᱫ ᱞᱮᱠᱟ ᱨᱮᱠᱚ ᱤᱫᱤ ᱠᱚᱣᱟ? ᱮᱠᱫᱚᱢ ᱫᱚᱢᱮ ᱵᱷᱤᱲ᱾ ᱥᱤᱱ ᱮᱠᱫᱚᱢ ᱜᱟᱡᱟᱵ ᱦᱮ ᱵᱷᱟᱭ᱾ ᱮᱠᱪᱩᱭᱮᱞ ᱨᱮ ᱵᱟᱥ ᱵᱷᱤᱛᱤᱨ ᱨᱮ ᱠᱚᱢ ᱥᱮ ᱠᱚᱢ ᱪᱷᱚᱭ ᱡᱚᱱ ᱦᱚᱲ ᱢᱮᱱᱟᱜ ᱠᱚᱣᱟ᱾ ᱵᱟᱥ ᱨᱮ ᱡᱟᱭᱜᱟ ᱵᱟᱹᱱᱩᱜ ᱟᱹᱱᱤᱡ᱾ ᱤᱧᱟᱹᱜ ᱴᱨᱟᱵᱷᱮᱞ ᱦᱤᱥᱴᱨᱤ ᱨᱮ ᱛᱤᱥ ᱱᱚᱝᱠᱟᱱ ᱫᱤᱱ ᱯᱟᱲᱟᱜᱼᱟ, ᱚᱱᱟ ᱟᱹᱰᱤ ᱫᱤᱱ ᱠᱷᱚᱱ ᱤᱧᱟᱹᱜ ᱵᱟᱥ ᱪᱮᱛᱟᱱ ᱨᱮ ᱫᱩᱲᱩᱵ ᱠᱟᱛᱮᱧ ᱥᱮᱱᱚᱜᱼᱟ ᱠᱤ, ᱟᱨ ᱚᱱᱟ ᱫᱤᱱ ᱛᱮᱦᱮᱧ ᱧᱮᱞ ᱦᱩᱭᱮᱱᱟ᱾ ᱵᱟᱴ ᱦᱚᱭᱨᱟᱱᱚᱜ ᱠᱟᱹᱱᱟᱹᱧ, ᱵᱟᱴ ᱢᱚᱡᱟ ᱦᱤᱡᱩᱜ ᱠᱟᱱᱟ᱾ ᱟᱯᱮ ᱢᱟᱲᱟᱝ, ᱟᱹᱰᱤ ᱫᱤᱱ ᱢᱟᱲᱟᱝ ᱨᱮ ᱜᱤᱫᱽᱨᱟᱹ ᱡᱚᱠᱷᱚᱱ ᱫᱚ ᱵᱟᱥ ᱪᱮᱛᱟᱱ ᱨᱮ ᱟᱞᱮ ᱢᱟᱢᱟ ᱚᱲᱟᱜ ᱥᱮᱱᱚᱜ ᱡᱚᱠᱷᱚᱱ ᱤᱧ ᱫᱮᱡ ᱞᱮᱱᱟ, ᱟᱨ ᱛᱮᱦᱮᱧ ᱟᱨ ᱱᱚᱛᱮ ᱦᱚᱲ ᱧᱮᱞ ᱠᱚᱯᱮ᱾ ᱳ ᱢᱟᱭ ᱜᱚᱰ, ᱯᱩᱨᱟᱹ ᱜᱟᱡᱟᱵ᱾ ᱠᱤᱪᱷᱩ ᱜᱷᱟᱹᱲᱤᱡ ᱢᱟᱲᱟᱝ ᱨᱤᱧ ᱢᱮᱱᱮᱫ ᱛᱟᱦᱮᱸᱫ ᱠᱤ ᱠᱤ ᱮᱥᱤ ᱵᱟᱥ ᱤᱧ ᱧᱟᱢ ᱞᱮᱠᱷᱟᱱ ᱵᱮᱥ ᱠᱚᱜᱼᱟ, ᱵᱟᱴ ᱞᱟᱭᱤᱯᱷ ᱧᱮᱞ ᱯᱮ ᱚᱠᱟ ᱡᱟᱭᱜᱟ ᱨᱮ ᱟᱹᱜᱩ ᱠᱟᱛᱮ ᱯᱷᱟᱸᱥᱟᱣ ᱠᱤᱫᱤᱧᱟ᱾ ᱛᱚ ᱚᱱᱟ ᱠᱷᱟᱹᱛᱤᱨ ᱤᱧ ᱢᱮᱱᱟ, ᱞᱟᱭᱤᱯᱷ ᱨᱮ ᱡᱟᱦᱟᱸ ᱜᱮ ᱦᱮᱱᱟᱜᱼᱟ ᱟᱨ ᱵᱟᱹᱱᱩᱜᱼᱟ, ᱚᱱᱟ ᱛᱟᱞᱟᱨᱮ ᱠᱩᱥᱤ ᱨᱮ ᱛᱟᱦᱮᱱ ᱵᱟᱠᱷᱨᱟ ᱪᱮᱥᱴᱟᱭ ᱯᱮ᱾ ᱠᱤ ᱟᱵᱚ ᱞᱟᱭᱤᱯᱷ ᱨᱮᱫᱚ ᱮᱱᱤ ᱴᱟᱭᱤᱢ ᱟᱵᱚ ᱡᱟᱦᱟᱸ ᱮᱠᱥᱯᱮᱠᱴᱮᱥᱚᱱ ᱛᱟᱦᱮᱸ ᱠᱚᱜᱼᱟ, ᱚᱱᱟ ᱦᱤᱥᱟᱹᱵ ᱛᱮᱫᱚ ᱡᱚᱛᱚ ᱡᱤᱱᱤᱥ ᱵᱟᱭ ᱧᱟᱢᱚᱜᱚᱜᱼᱟ, ᱮᱴᱟᱜ ᱮᱴᱟᱜ ᱜᱮ ᱧᱟᱢᱚᱜᱼᱟ᱾ ᱛᱚ ᱡᱟᱦᱟᱸ ᱞᱮᱠᱟ ᱤᱧ, ᱥᱳ ᱚᱱᱟ ᱠᱷᱟᱹᱛᱤᱨ ᱤᱧ ᱢᱮᱱᱟ, ᱡᱟᱦᱟᱸ ᱡᱤᱱᱤᱥ ᱢᱮᱱᱟᱜᱼᱟ ᱟᱨ ᱡᱟᱦᱟᱸ ᱦᱩᱭᱩᱜ ᱠᱟᱱᱟ, ᱚᱱᱟ ᱮᱠᱥᱮᱯᱴ ᱠᱟᱛᱮ ᱞᱟᱭᱤᱯᱷ ᱨᱮ ᱢᱟᱲᱟᱝ ᱥᱮᱫ ᱥᱮᱱᱚᱜ ᱯᱮ ᱟᱨ ᱠᱩᱥᱤ ᱛᱟᱦᱮᱱ ᱯᱮ ᱤᱧ ᱞᱮᱠᱟ᱾ ᱛᱚ ᱯᱷᱟᱭᱱᱟᱞᱤ ᱠᱷᱚᱲᱚᱜᱽᱯᱩᱨ ᱢᱟ ᱵᱟᱝᱟ, ᱠᱷᱚᱲᱚᱜᱽᱯᱩᱨ ᱠᱷᱚᱱ ᱠᱟᱹᱴᱤᱡ ᱢᱟᱲᱟᱝ ᱫᱷᱟᱨᱟ ᱢᱤᱫᱴᱟᱝ ᱥᱴᱮᱥᱚᱱ ᱦᱮᱱᱟᱜᱼᱟ, ᱪᱮᱫ ᱜᱤᱨᱤ ᱢᱚᱭᱫᱟᱱ, ᱱᱚᱰᱮ ᱜᱤᱨᱤ ᱢᱚᱭᱫᱟᱱ ᱥᱮ ᱪᱮᱫ ᱢᱮᱱᱟᱜᱼᱟ, ᱱᱚᱣᱟ ᱥᱴᱮᱥᱚᱱ ᱴᱷᱮᱱ ᱱᱟᱦᱟᱜ ᱢᱮᱱᱟᱜ ᱞᱮᱭᱟ᱾ ᱟᱨ 7:30 ᱨᱮ, ᱮᱠᱪᱩᱭᱮᱞ ᱨᱮ 7:30 ᱨᱮ ᱴᱨᱮᱱ ᱢᱮᱱᱟᱜᱼᱟ ᱱᱟᱦᱟᱜ, ᱡᱟᱦᱟᱸ ᱞᱳᱠᱟᱞ ᱴᱨᱮᱱ᱾ ᱟᱨ ᱠᱷᱚᱲᱚᱜᱽᱯᱩᱨ ᱫᱚ ᱫᱷᱟᱹᱵᱤᱡ ᱚᱱᱟ ᱠᱷᱟᱹᱛᱤᱨ ᱵᱟᱞᱮ ᱥᱮᱴᱮᱨ ᱞᱮᱱᱟ᱾ ᱱᱚᱰᱮ ᱩᱱᱤ ᱵᱚᱥ ᱵᱟᱞᱟ ᱞᱟᱹᱭ ᱠᱮᱜᱼᱟ ᱠᱤ ᱵᱟᱝᱟ, ᱱᱚᱰᱮ ᱠᱷᱚᱱ ᱴᱨᱮᱱ ᱱᱟᱦᱟᱜ ᱯᱮ ᱧᱟᱢᱟ, ᱞᱳᱠᱟᱞ ᱴᱨᱮᱱ᱾ ᱥᱳ ᱱᱚᱰᱮ ᱱᱟᱦᱟᱜ ᱞᱮ ᱣᱮᱴ ᱮᱜᱼᱟ᱾ ᱦᱮᱡ ᱠᱟᱛᱮ ᱥᱮᱴᱮᱨᱮᱱᱟᱹᱧ, ᱴᱤᱠᱤᱴ ᱠᱮᱜᱼᱟᱹᱧ, 35 ᱨᱩᱯᱤᱥ ᱠᱟᱛᱮ ᱴᱤᱠᱤᱴ ᱛᱟᱦᱮᱸ ᱞᱮᱱᱟ᱾ ᱟᱨ ᱪᱮᱫ ᱢᱮᱫᱦᱟ ᱠᱚ ᱦᱩᱛᱩᱢ ᱵᱟᱲᱟ ᱧᱚᱜ ᱮᱱᱟᱹᱧ, ᱢᱟᱱᱮ ᱢᱚᱛᱞᱚᱵ ᱩᱱᱟᱹᱜ ᱰᱟᱥᱴ ᱚᱴᱟᱝᱚᱜ ᱠᱟᱱ ᱛᱟᱦᱮᱸᱫ ᱵᱚᱥ ᱪᱮᱛᱟᱱ ᱨᱮ᱾ ᱟᱨ ᱡᱚᱛᱚ ᱠᱷᱚᱱ ᱰᱮᱧᱡᱟᱨ ᱡᱤᱱᱤᱥ ᱱᱚᱣᱟ ᱠᱟᱱᱟ ᱠᱤ ᱰᱟᱥᱴ ᱢᱟ ᱡᱟᱦᱟᱸ ᱚᱴᱟᱝᱚᱜ ᱠᱟᱱ ᱛᱟᱦᱮᱸᱫ, ᱟᱨ ᱤᱞᱮᱠᱴᱨᱤᱠ ᱠᱚ, ᱡᱟᱦᱟᱸ ᱤᱞᱮᱠᱴᱨᱤᱠᱟᱞ ᱱᱚᱣᱟ ᱛᱟᱨ ᱠᱚ ᱛᱟᱦᱮᱸ ᱞᱮᱱᱟ ᱦᱚᱨ ᱪᱮᱛᱟᱱ ᱨᱮ, ᱚᱱᱟ ᱠᱚ ᱵᱚᱦᱚᱜ ᱪᱮᱛᱟᱱ ᱛᱮ ᱯᱟᱨᱚᱢᱚᱜ ᱠᱟᱱ ᱛᱟᱦᱮᱸᱫ, ᱫᱟᱨᱮ ᱠᱚ ᱛᱷᱟᱯᱟᱜ ᱠᱟᱱ ᱛᱟᱦᱮᱸᱫ᱾ ᱰᱤᱯᱷᱟᱨᱮᱱᱴ ᱢᱚᱛᱞᱚᱵ ᱮᱠᱥᱯᱤᱨᱤᱭᱮᱱᱥ ᱛᱟᱦᱮᱸ ᱞᱮᱱᱟ, ᱢᱚᱡᱟ ᱵᱩᱡᱷᱟᱹᱣ ᱮᱱᱟ᱾ ᱮᱱᱛᱮ ᱨᱮᱦᱚᱸ 2 ᱜᱷᱚᱱᱴᱟ ᱡᱟᱦᱟᱸ ᱡᱟᱨᱱᱤ ᱛᱟᱦᱮᱸ ᱞᱮᱱᱟ ᱥᱮ ᱯᱩᱨᱟᱹ ᱟᱰᱵᱷᱮᱧᱪᱟᱨ, ᱵᱟᱴ ᱵᱮᱥ ᱜᱮ ᱛᱟᱦᱮᱸ ᱞᱮᱱᱟ᱾ ᱟᱨ ᱮᱢᱟᱨᱡᱮᱱᱥᱤ ᱴᱟᱭᱤᱢ ᱨᱮᱜᱮ ᱱᱚᱝᱠᱟᱱ ᱡᱟᱨᱱᱤ ᱯᱮ, ᱵᱟᱝᱠᱷᱟᱱ ᱫᱚ ᱵᱟᱝᱟ᱾ ᱵᱟᱥ ᱣᱮᱴ ᱠᱟᱛᱮ ᱦᱤᱡᱩᱜ ᱯᱮ ᱥᱤᱴ ᱢᱮᱱᱟᱜ ᱠᱷᱟᱱ, ᱵᱟᱝᱠᱷᱟᱱ ᱫᱚ ᱵᱟᱹᱧ ᱥᱟᱡᱮᱥᱴ ᱯᱮᱭᱟ ᱠᱤ ᱱᱚᱝᱠᱟ᱾ ᱢᱮᱱᱠᱷᱟᱱ ᱮᱢᱟᱨᱡᱮᱱᱥᱤ ᱤᱧ ᱞᱮᱠᱟ ᱫᱷᱚᱨᱚ ᱥᱤᱪᱩᱭᱮᱥᱚᱱ ᱢᱮᱱᱟᱜᱼᱟ, ᱮᱱᱠᱷᱟᱱ ᱦᱤᱡᱩᱜ ᱯᱮ᱾ ᱛᱚ ᱱᱤᱭᱟᱹ ᱫᱷᱟᱣ ᱯᱟᱭᱞᱚᱴ ᱯᱷᱟᱭᱱᱟᱞ ᱦᱟᱸᱜ ᱱᱚᱣᱟ ᱜᱮ ᱞᱟᱥᱴ ᱜᱟᱹᱰᱤ ᱫᱚ, ᱨᱮᱞ ᱜᱟᱹᱰᱤ, ᱚᱴᱳ ᱜᱟᱹᱰᱤ, ᱛᱟᱨᱯᱚᱨᱮ ᱚᱴᱳ ᱵᱟᱥ, ᱛᱟᱨᱯᱚᱨᱮ ᱵᱟᱥ ᱪᱮᱛᱟᱱ, ᱛᱟᱨᱯᱚᱨᱮ ᱨᱮᱞ ᱜᱟᱹᱰᱤ, ᱛᱟᱨᱯᱚᱨᱮ ᱡᱟᱭᱜᱮ ᱟᱨ ᱱᱟᱜ ᱵᱟᱥ ᱭᱟ ᱠᱮᱵᱽ ᱨᱮ ᱱᱟᱦᱟᱜ ᱥᱮ ᱡᱟᱨᱱᱤ ᱠᱚᱢᱯᱞᱤᱴᱚᱜᱼᱟ᱾ ᱛᱚ ᱵᱞᱚᱜ ᱱᱟᱦᱟᱜ ᱧᱮᱞ ᱦᱟᱛᱟᱲ ᱯᱮ᱾ ᱟᱨ ᱪᱮᱫ, ᱱᱚᱜᱼᱚ ᱱᱚᱝᱠᱟ ᱥᱴᱮᱥᱚᱱ ᱢᱮᱱᱟᱜᱼᱟ, ᱱᱚᱰᱮ ᱦᱚᱲ ᱠᱚᱠᱚ ᱛᱤᱸᱜᱩ ᱟᱠᱟᱱᱟ ᱟᱨ ᱧᱩᱛ ᱟᱠᱟᱱᱟ ᱥᱮ, ᱩᱱᱟᱹᱜ ᱵᱮᱥ ᱴᱷᱤᱠ ᱵᱟᱭ ᱧᱮᱞᱚᱜ ᱠᱟᱱᱟ ᱱᱟᱦᱟᱜ᱾ ᱥᱟᱱᱛᱤ ᱧᱚᱜ ᱤᱧ ᱵᱩᱡᱷᱟᱹᱣᱮᱫᱼᱟ ᱱᱤᱛᱚᱝ᱾ ᱣᱮᱴ ᱦᱟᱛᱟᱲ ᱯᱮ, ᱧᱮᱞᱤᱧ ᱯᱮ ᱠᱳᱞᱠᱟᱛᱟᱧ ᱥᱮᱴᱮᱨᱚᱜ ᱠᱟᱱᱟ ᱪᱮ ᱵᱟᱝᱟ᱾ ᱡᱟᱦᱟᱸ ᱛᱤᱱᱟᱹᱜ ᱡᱟᱦᱟᱸ ᱠᱚ ᱠᱳᱞᱠᱟᱛᱟᱧ ᱥᱮᱱᱚᱜ ᱠᱟᱱᱟ, ᱰᱤᱯᱷᱟᱨᱮᱱᱴ ᱰᱤᱯᱷᱟᱨᱮᱱᱴ ᱢᱚᱛᱞᱚᱵ ᱤᱭᱟᱹ ᱠᱟᱛᱮᱧ ᱥᱮᱱᱚᱜ ᱠᱟᱱᱟ᱾ ᱢᱮᱛᱟᱜ ᱢᱮ ᱱᱚᱣᱟ ᱢᱟᱲᱟᱝ ᱫᱷᱟᱣ ᱡᱚᱠᱷᱚᱱᱤᱧ ᱥᱮᱱ ᱞᱮᱱᱟ, ᱵᱚᱥ ᱛᱟᱞᱟ ᱨᱮ ᱜᱤᱛᱤᱡ ᱠᱟᱛᱮᱧ ᱥᱮᱱ ᱞᱮᱱᱟ, ᱥᱟᱹᱨᱤ ᱠᱟᱛᱷᱟ᱾ ᱦᱚᱲ ᱥᱟᱭᱤᱰ ᱨᱮᱠᱚ ᱫᱩᱲᱩᱵ ᱠᱟᱱᱟ, ᱛᱟᱞᱟ ᱨᱮ ᱞᱟᱛᱟᱨ ᱨᱮ ᱜᱤᱛᱤᱡ ᱠᱟᱛᱮᱧ ᱥᱮᱱ ᱞᱮᱱᱟ᱾ ᱛᱚ ᱧᱮᱞ ᱦᱟᱛᱟᱲ ᱯᱮ᱾ ᱪᱮᱥ᱾ ᱮᱠᱪᱩᱭᱮᱞᱤ ᱴᱨᱮᱱ ᱞᱮ ᱫᱮᱡ ᱟᱠᱟᱱᱟᱞᱮ ᱟᱨ ᱴᱨᱮᱱ ᱯᱷᱟᱭᱱᱟᱞ ᱧᱟᱢ ᱠᱮᱫᱟ, ᱢᱚᱛᱞᱚᱵ ᱦᱟᱣᱲᱟ ᱫᱚ ᱥᱮᱴᱮᱨᱚᱜ ᱜᱮᱭᱟᱹᱧ ᱱᱟᱦᱟᱜ, ᱵᱟᱴ ᱞᱮᱢᱚᱱ ᱴᱤ ᱴᱨᱟᱭ ᱟᱹᱧ᱾ ᱛᱚ ᱟᱯᱮ ᱠᱚ ᱵᱟᱠᱷᱨᱟ ᱪᱮᱥ᱾ Howrah Junction station. এটি এই রুটের অন্তিম স্টেশন। যাত্রীদের অনুরোধ করা হচ্ছে তারা ᱥᱳ ᱯᱷᱟᱭᱱᱟᱞᱤ ᱤᱧ ᱤᱧᱟᱹᱜ ᱰᱮᱥᱴᱤᱱᱮᱥᱚᱱ ᱨᱤᱧ ᱥᱮᱴᱮᱨᱮᱱᱟ ᱟᱹᱰᱤ ᱢᱩᱥᱠᱤᱞ ᱛᱮ᱾ ᱢᱮᱱᱠᱷᱟᱱ ᱤᱧᱤᱧ ᱢᱮᱱᱟ ᱡᱮ ᱞᱟᱭᱤᱯᱷ ᱨᱮᱫᱚ ᱵᱤᱱᱟᱹ ᱢᱩᱥᱠᱤᱞ ᱛᱮᱫᱚ ᱚᱠᱟ ᱰᱮᱥᱴᱤᱱᱮᱥᱚᱱ ᱨᱮ ᱥᱮᱴᱮᱨᱚᱜ ᱫᱚ ᱢᱩᱥᱠᱤᱞ ᱜᱮᱭᱟ᱾ ᱟᱨ ᱮᱴᱠᱮᱴᱚᱬᱮ ᱢᱟ ᱰᱟᱦᱟᱨ ᱨᱮᱢᱟ ᱛᱟᱦᱮᱸ ᱠᱚᱜ ᱜᱮᱭᱟ᱾ ᱛᱚ ᱡᱟᱦᱟᱸ ᱨᱮᱜᱮ ᱟᱯᱮ ᱢᱮᱱᱟᱜ ᱯᱮᱭᱟ, ᱡᱟᱦᱟᱱᱟᱜ ᱟᱯᱮᱭᱟᱜ ᱜᱳᱞ ᱢᱮᱱᱟᱜᱼᱟ, ᱟᱨ ᱚᱱᱟᱨᱮ ᱡᱟᱦᱟᱸ ᱠᱚ ᱮᱴᱠᱮᱴᱚᱬᱮ ᱦᱤᱡᱩᱜ ᱠᱟᱱᱟ, ᱚᱱᱟ ᱠᱚ ᱯᱟᱨᱚᱢ ᱠᱟᱛᱮ ᱢᱟᱲᱟᱝ ᱥᱮᱫ ᱥᱮᱱᱚᱜ ᱯᱮ, ᱮᱱᱠᱷᱟᱱ ᱞᱟᱭᱤᱯᱷ ᱨᱮᱭᱟᱜ ᱢᱟᱡᱟ ᱜᱮ ᱟᱞᱟᱜᱽ ᱜᱮ ᱦᱤᱡᱩᱜᱼᱟ᱾ ᱡᱟᱦᱟᱸ ᱞᱮᱠᱟ ᱠᱤ ᱤᱧ ᱡᱩᱫᱤ ᱛᱟᱞᱟ ᱦᱚᱨ ᱠᱷᱚᱱᱤᱧ ᱨᱩᱣᱟᱹᱲ ᱠᱚᱜᱼᱟ ᱭᱟ ᱵᱟᱹᱧ ᱪᱮᱥᱴᱟ ᱠᱮᱭᱟ, ᱛᱮᱦᱮᱧ ᱯᱟᱞᱮᱫ ᱱᱚᱰᱮ ᱵᱟᱹᱧ ᱥᱮᱴᱮᱨ ᱠᱚᱜᱼᱟ᱾ ᱛᱚ ᱚᱱᱠᱟ ᱜᱮ ᱞᱟᱭᱤᱯᱷ ᱨᱮᱫᱚ ᱱᱚᱝᱠᱟ ᱜᱮ ᱯᱨᱚᱵᱞᱮᱢ ᱪᱟᱹᱞᱩ ᱠᱚᱜᱼᱟ, ᱟᱵᱚ ᱫᱚ ᱢᱟᱲᱟᱝ ᱥᱮᱫ ᱵᱚᱱ ᱥᱮᱱᱚᱜᱼᱟ᱾ हाँ, इसकी साउंड निकल रहा है। ᱟᱨᱮ ᱯᱮᱦᱞᱤ, ᱢᱚᱛᱞᱚᱵ ᱯᱷᱟᱥᱴ ᱴᱟᱭᱤᱢ ᱥᱟᱫᱚᱢ ᱦᱚᱯᱚᱱ ᱫᱚ ᱧᱮᱞᱚᱜ ᱠᱟᱱᱟ, ᱰᱟᱹᱝᱨᱤ ᱦᱚᱯᱚᱱ ᱠᱚᱫᱚ ᱧᱮᱞ ᱟᱠᱟᱫ ᱠᱚᱣᱟ, ᱢᱤᱦᱩ ᱞᱮᱠᱟ ᱜᱮ ᱧᱮᱞᱚᱜ ᱠᱟᱱᱟ ᱥᱮ? ᱦᱟᱸ, ᱦᱟᱸ, ᱦᱟᱸ᱾ ᱟᱭ ᱳᱭ᱾ इसको साथ ले जाओ। उसका मम्मी गुस्सा हो जाएगी। मम्मी काहे गुस्सा होगी?